ᱱᱚᱝᱠᱟᱱ ᱯᱷᱮᱠᱴᱥ ᱢᱤᱫ ᱫᱤᱱ ᱟᱯᱮᱭᱟᱜ ᱡᱤᱵᱚᱱᱮ ᱵᱟᱧᱪᱟᱣ ᱫᱟᱲᱮᱭᱟᱜᱼᱟ᱾ ᱡᱚᱛᱚ ᱠᱷᱚᱱ ᱢᱟᱲᱟᱝ ᱨᱮ ᱡᱩᱫᱤ ᱟᱯᱮᱭᱟᱜ ᱠᱟᱨ ᱡᱟᱦᱟᱱᱟᱜ ᱛᱟᱨ ᱠᱷᱩᱱᱴᱤ ᱨᱮ ᱮᱠᱥᱤᱰᱮᱱᱴᱚᱜᱼᱟ, ᱠᱟᱨ ᱵᱷᱤᱛᱤᱨ ᱠᱷᱚᱱ ᱟᱞᱚ ᱯᱮ ᱩᱰᱩᱠᱚᱜᱼᱟ, ᱚᱱᱟ ᱫᱚ ᱟᱹᱰᱤ ᱰᱮᱧᱡᱟᱨᱟᱥ ᱦᱩᱭ ᱫᱟᱲᱮᱭᱟᱜᱼᱟ᱾ ᱠᱟᱨ ᱵᱷᱤᱛᱤᱨ ᱨᱮ ᱫᱩᱲᱩᱵ ᱠᱟᱛᱮᱫ 112 ᱯᱷᱳᱱ ᱯᱮ᱾ ᱱᱮᱠᱥᱴ, ᱡᱩᱫᱤ ᱟᱯᱮᱭᱟᱜ ᱠᱟᱨ ᱫᱟᱜ ᱵᱷᱤᱛᱤᱨ ᱨᱮ ᱧᱩᱨᱩᱜ ᱠᱷᱟᱱ ᱫᱚ, ᱫᱟᱜ ᱯᱨᱮᱥᱚᱨ ᱛᱮ ᱥᱤᱞᱯᱤᱧ ᱵᱟᱭ ᱡᱷᱤᱡᱩᱜ ᱠᱷᱟᱱ ᱫᱚ, ᱩᱱ ᱥᱚᱯᱚᱴ ᱟᱯᱮ ᱥᱟᱭᱤᱰ ᱢᱤᱨᱚᱨ ᱨᱟᱹᱯᱩᱫ ᱯᱮ, ᱵᱟᱠᱷᱟᱱ ᱜᱟᱹᱰᱤ ᱨᱮ ᱫᱟᱜ ᱯᱮᱨᱮᱡ ᱦᱚᱪᱚᱣᱟᱜ ᱯᱮ ᱟᱨ ᱛᱤᱱ ᱥᱚᱯᱚᱴ ᱫᱟᱜ ᱯᱮᱨᱮᱡᱚᱜ ᱞᱟᱹᱜᱤᱫ ᱡᱷᱟᱹᱞ ᱧᱚᱜ ᱥᱟᱦᱮᱫ ᱠᱟᱛᱮᱫ ᱥᱤᱞᱯᱤᱧ ᱡᱷᱤᱡ ᱯᱮ, ᱡᱷᱤᱡᱩᱜᱼᱟ᱾ ᱪᱮᱫᱟᱜ ᱥᱮ ᱫᱟᱜ ᱯᱮᱨᱮᱡ ᱞᱮᱱᱠᱷᱟᱱ ᱵᱷᱤᱛᱤᱨ ᱵᱟᱦᱨᱮ ᱯᱨᱮᱥᱚᱨ ᱥᱚᱢᱟᱱᱚᱜᱼᱟ᱾ ᱱᱮᱠᱥᱴ, ᱡᱩᱫᱤ ᱟᱯᱮ ᱡᱟᱦᱟᱸ ᱵᱤᱨ ᱠᱚᱨᱮ ᱯᱮ ᱟᱫᱚᱜ ᱠᱷᱟᱱ ᱫᱚ ᱵᱷᱩᱞ ᱛᱮ ᱵᱨᱟᱣᱩᱱ ᱠᱳᱠᱳᱱᱟᱴ ᱫᱟᱜ ᱟᱞᱚ ᱯᱮ ᱧᱩᱭᱟ᱾ ᱚᱱᱟᱨᱮ ᱱᱚᱝᱠᱟᱱ ᱵᱟᱠᱴᱮᱨᱤᱭᱟᱥ ᱢᱮᱱᱟᱜ ᱠᱚᱣᱟ, ᱚᱱᱟᱛᱮ ᱟᱯᱮ ᱵᱮᱡ ᱥᱟᱱᱟ, ᱰᱟᱭᱨᱤᱭᱟ, ᱰᱤᱦᱟᱭᱰᱨᱮᱥᱚᱱ ᱧᱟᱢ ᱯᱮᱭᱟ᱾ ᱡᱩᱫᱤ ᱛᱟᱨ ᱠᱷᱩᱱᱴᱤ ᱨᱟᱹᱯᱩᱫ ᱠᱟᱛᱮᱫ ᱟᱯᱮ ᱥᱮᱫ ᱨᱮ ᱧᱩᱨᱩᱜᱼᱟ, ᱟᱞᱚ ᱯᱮ ᱛᱟᱲᱟᱢᱟ ᱥᱮ ᱟᱞᱚ ᱯᱮ ᱫᱟᱹᱲᱟ, ᱛᱟᱨ ᱚᱸᱰᱮ ᱜᱮ ᱥᱟᱵ ᱯᱮ᱾ ᱚᱱᱟ ᱠᱷᱟᱹᱛᱤᱨ ᱵᱟᱱᱟᱨ ᱡᱟᱸᱜᱟ ᱛᱮ ᱢᱤᱫ ᱥᱟᱶᱛᱮ ᱫᱚᱱ ᱫᱚᱱ ᱛᱮ ᱪᱟᱞᱟᱜ ᱯᱮ, ᱵᱟᱯᱮ ᱥᱚᱴᱚᱜᱼᱟ᱾